ᱟᱨ ᱢᱟᱱᱮ ᱱᱟᱣᱟ ᱱᱟᱣᱟ ᱡᱟᱦᱟᱸᱭ ᱤᱭᱩᱴᱩᱵᱟᱨ ᱠᱚ ᱢᱮᱱᱟᱜ ᱠᱚᱣᱟ ᱟᱯᱮ, ᱩᱱᱠᱩ ᱠᱷᱟᱥ ᱠᱟᱨ ᱠᱚᱱᱴᱤᱱᱤᱭᱩ ᱵᱞᱚᱜ ᱠᱚᱨᱟᱣ ᱯᱮ, ᱤᱧ ᱢᱟ ᱦᱚᱸ ᱢᱮᱱ ᱞᱟᱹᱜᱤᱫ ᱠᱚᱱᱴᱤᱱᱤᱭᱩ ᱵᱞᱚᱜ ᱠᱚᱨᱟᱣ ᱯᱮ᱾ ᱛᱚᱵᱮ ᱟᱨ ᱱᱩᱭ ᱛᱟᱹᱨᱤ ᱱᱚᱰᱮ ᱢᱤᱴᱷᱩ ᱦᱮᱡ ᱟᱠᱟᱱᱟᱭ᱾ ᱱᱩᱭ ᱛᱟᱹᱨᱤ, ᱱᱩᱭ᱾ ᱩᱰᱟᱹᱭᱱᱟ ᱦᱟᱱᱛᱮ᱾ ᱟᱹᱰᱤ ᱥᱟᱺᱜᱤᱧ ᱩᱰᱟᱹᱭᱱᱟ᱾ ᱱᱚᱣᱟ ᱫᱟᱨᱮ ᱨᱮ ᱦᱮᱡ ᱞᱮᱱᱟᱭ ᱛᱚ, ᱱᱚᱜᱼᱚ ᱱᱟ ᱥᱤᱸᱫᱩᱨ ᱫᱟᱨᱮ, ᱱᱚᱜᱼᱚᱭ ᱛᱚ ᱱᱚᱰᱮ ᱠᱷᱚᱱ ᱱᱚᱝᱠᱟ ᱧᱮᱞᱚᱜ ᱜᱮᱭᱟ᱾ ᱚᱱᱛᱮ ᱥᱮᱨᱮᱧ ᱪᱟᱹᱞᱩ ᱟᱠᱟᱱᱟ᱾ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱤᱧ ᱱᱚᱰᱮ ᱦᱤᱡᱩᱜ ᱠᱟᱱᱟ᱾ ᱱᱚᱜᱼᱚ ᱱᱚᱰᱮ ᱵᱟᱦᱟ, ᱱᱚᱜᱼᱚᱭ ᱛᱟᱹᱨᱤ ᱧᱮᱞᱮᱫᱼᱟ ᱯᱮ, ᱱᱚᱣᱟ ᱟᱹᱰᱤ ᱪᱚᱨᱚᱠ ᱜᱮ ᱵᱟᱦᱟ ᱟᱠᱟᱱᱟ᱾ ᱱᱚᱣᱟ ᱵᱟᱦᱟ ᱱᱟᱜ ᱩᱛᱩᱭᱟᱞᱮ ᱟᱨ ᱠᱤᱪᱷᱩ ᱫᱤᱱ ᱨᱮ᱾ ᱟᱹᱰᱤ ᱰᱷᱮᱨ ᱵᱟᱦᱟ ᱞᱮᱱ ᱜᱮ, ᱩᱥᱠᱮ ᱵᱟᱫ ᱩᱛᱩᱭᱟᱞᱮ ᱱᱟᱜ᱾ ᱟᱨ ᱱᱚᱜᱼᱚᱭ ᱛᱟᱹᱨᱤ, ᱱᱚᱜᱼᱚᱭ ᱱᱚᱣᱟ ᱵᱟᱦᱟ, ᱟᱨ ᱱᱩᱠᱤᱱ ᱦᱮᱡ ᱮᱱᱟ ᱠᱤᱱ ᱵᱟᱦᱟ ᱧᱮᱧᱮᱞ ᱞᱟᱹᱜᱤᱫ᱾ ᱫᱮ ᱚᱴᱳ ᱨᱮ ᱡᱟᱭᱜᱟ ᱠᱟᱱ ᱜᱮᱭᱟ᱾ ᱱᱚᱣᱟ ᱪᱮᱫ ᱫᱟᱨᱮ ᱞᱟᱹᱭᱟᱠᱚ? ᱟᱯᱮ ᱠᱚᱢᱮᱱᱴ ᱠᱟᱛᱮ ᱞᱟᱹᱭ ᱯᱮ, ᱪᱮᱫ ᱫᱟᱨᱮ ᱠᱟᱱᱟ ᱱᱚᱣᱟ? ᱱᱤᱭᱟᱹ ᱫᱚ ᱟᱞᱮ ᱫᱟᱨᱮ᱾ ᱟᱨ ᱱᱚᱣᱟ ᱩᱛᱩᱭᱟᱞᱮ ᱱᱟ ᱵᱟᱦᱟ, ᱰᱷᱮᱨ ᱫᱷᱟᱨᱟ ᱵᱟᱦᱟ ᱞᱮᱱ ᱜᱮ᱾ ᱦᱮᱸ, ᱦᱮᱸ, ᱦᱮᱸ᱾ ᱟᱨ ᱫᱚᱢᱮ ᱪᱮᱦᱨᱟ ᱥᱤᱵᱤᱞᱟ᱾ ᱦᱮᱸ᱾ ᱟᱹᱰᱤ ᱯᱨᱳᱴᱤᱱ ᱦᱚᱸ ᱯᱨᱳᱴᱤᱱ ᱜᱮ᱾ ᱠᱷᱟᱛᱮ ᱦᱮᱸ᱾ ᱠᱷᱟᱛᱮ ᱦᱮᱸ᱾ ᱪᱚᱞᱚ, ᱪᱚ ᱢᱮ᱾ ᱛᱚ ᱤᱧ ᱨᱩᱴᱤ ᱵᱮᱱᱟᱣ ᱞᱟᱹᱜᱤᱫ᱾ ᱱᱤᱛᱚᱜ ᱠᱷᱟᱱ ᱫᱟᱜ ᱧᱩᱨ ᱠᱮᱫᱟ᱾ ᱮ ᱵᱟᱵᱟ, ᱪᱚᱞᱚ ᱦᱤᱡᱩᱜ ᱢᱮ᱾ ᱪᱚᱞᱚ, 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 ᱦᱤᱡᱩᱜ ᱢᱮ, ᱫᱟᱜ ᱧᱩᱨ ᱦᱤᱡᱩᱜ ᱢᱮ᱾ ᱦᱤᱡᱩᱜ ᱢᱮ᱾ ᱧᱮᱞ ᱢᱮ, ᱡᱚᱞᱫᱤ ᱦᱤᱡᱩᱜ ᱢᱮ, ᱫᱟᱜ ᱧᱩᱨ᱾ ᱞᱚᱦᱚᱫᱚᱜ ᱠᱟᱱᱟ, ᱱᱤᱛᱚᱜ ᱤᱧ ᱟᱬᱜᱚᱱ ᱠᱟᱹᱱᱟᱹᱧ᱾ ᱟᱨ ᱞᱩᱜᱽᱲᱤ ᱠᱚ ᱵᱚᱱ ᱧᱩᱨ ᱜᱚᱫ ᱠᱮᱜᱼᱟ᱾ ᱟᱨ ᱫᱟᱜ ᱧᱩᱨ ᱠᱮᱜᱼᱟ᱾ ᱫᱟᱜ ᱧᱩᱨ ᱠᱟᱱᱟ? ᱪᱮᱫ ᱞᱮᱠᱟ? ᱪᱮᱫ ᱮᱢ ᱥᱟᱵ ᱠᱮᱜᱼᱟ ᱚᱱᱟ? ᱪᱮᱫ ᱮᱢ ᱥᱟᱵ ᱠᱮᱜᱼᱟ? ᱟᱨ ᱱᱚᱣᱟ ᱪᱮᱫ ᱞᱮᱠᱟ ᱯᱩᱥᱩ ᱯᱩᱥᱩ ᱧᱩᱨ ᱠᱮᱜᱼᱟ? ᱱᱤᱭᱟᱹ ᱛᱤᱠᱤᱱ ᱨᱮᱜᱮ ᱫᱟᱜ ᱦᱮᱡ ᱮᱱᱟ᱾ ᱞᱩᱜᱽᱲᱤ ᱠᱚ ᱵᱮᱥ ᱴᱷᱤᱠ ᱵᱟᱝ ᱨᱚᱦᱚᱲ ᱟᱠᱟᱱᱟ᱾ ᱪᱚᱞᱚ, ᱪᱚᱞᱚ, ᱛᱟᱲᱟᱢ ᱪᱚᱞᱚ᱾ ᱫᱟᱠᱟ ᱟᱹᱣᱨᱤ ᱞᱮ ᱡᱚᱢ ᱱᱤᱛᱚᱜ᱾ ᱡᱟᱥᱴ ᱱᱤᱛᱚᱜ ᱩᱢ ᱵᱟᱲᱟ ᱠᱟᱛᱮ ᱤᱭᱟᱹ ᱠᱟᱛᱮ᱾ ᱟᱨ ᱫᱮᱞᱟ ᱤᱧ ᱤᱥᱤᱱ ᱠᱟᱜ ᱠᱟᱹᱱᱟᱹᱧ ᱡᱚᱢᱟ᱾ ᱤᱧ ᱡᱚᱢ ᱫᱮᱞᱟ᱾ ᱟᱨ ᱱᱚᱛᱮ ᱵᱟᱝ ᱤᱥᱤᱱ ᱠᱟᱱᱟ᱾ ᱟᱨ ᱱᱚᱰᱮ ᱠᱷᱚᱱ ᱵᱷᱤᱭᱩ ᱟᱹᱰᱤ ᱪᱮᱦᱨᱟ ᱧᱮᱞᱚᱜ ᱠᱟᱱᱟ᱾ ᱱᱚᱰᱮ ᱠᱷᱚᱱ᱾ ᱱᱤᱡᱮ ᱢᱟ ᱥᱤᱱ ᱛᱮᱧ ᱵᱟᱭ ᱧᱮᱞᱚᱜ ᱠᱟᱱᱟ᱾ ᱵᱟᱞᱠᱟᱱᱤ᱾ ᱵᱟᱞᱠᱟᱱᱤ᱾ ᱫᱟᱜ ᱧᱩᱨᱩᱜᱼᱟ᱾ ᱪᱚᱞᱚ ᱜᱟᱛᱮ ᱠᱚ, ᱱᱤᱛᱚᱜ ᱦᱩᱭᱱᱟ᱾ ᱛᱚ ᱫᱟᱜᱮᱫ ᱜᱮ ᱵᱟᱨᱦᱮ ᱥᱮᱫ ᱟᱹᱰᱤ, ᱦᱮᱸᱥᱮ, ᱦᱟᱞᱠᱟ ᱦᱟᱞᱠᱟ ᱫᱟᱜᱮᱫ ᱜᱮ ᱧᱩᱨ ᱠᱟᱱᱟ᱾ ᱟᱨ ᱱᱮᱛᱟᱨ ᱫᱤᱱ ᱥᱮ ᱰᱮᱞᱤ ᱫᱷᱟᱨᱟ ᱜᱮ ᱫᱟᱜᱮᱫ ᱟᱭ, ᱥᱤᱛᱩᱝ ᱟᱭ ᱥᱮ ᱱᱚᱜᱼᱚ ᱱᱚᱝᱠᱟ ᱦᱮᱸᱥᱮ᱾ ᱟᱨ ᱪᱮᱫ ᱮᱢ ᱢᱮᱱᱟ ᱦᱮᱸᱥᱮ, ᱛᱤᱱᱟᱹᱜ ᱯᱟᱨᱟᱵᱽ ᱠᱚ ᱥᱮᱴᱮᱨ ᱩᱱᱟᱹᱜ ᱫᱟᱜᱟᱭ, ᱥᱤᱛᱩᱝ ᱟᱭ, ᱥᱤᱛᱩᱝ ᱟᱭ, ᱵᱮᱥ ᱴᱷᱤᱠ ᱪᱮᱫ ᱦᱚᱸ ᱵᱮᱥ ᱴᱷᱤᱠ ᱠᱟᱹᱢᱤ ᱵᱟᱢ ᱫᱟᱲᱮᱭᱟᱜᱼᱟ᱾ ᱟᱨ ᱱᱤᱛᱚᱜ ᱦᱮᱸᱥᱮ, ᱛᱚ ᱛᱤᱱᱟᱹᱜ ᱚᱲᱟᱜ ᱠᱚ ᱡᱮᱨᱮᱲ, ᱟᱹᱛᱩ ᱫᱤᱥᱚᱢ ᱛᱤᱱᱟᱹᱜ ᱡᱮᱨᱮᱲ ᱟᱠᱚ ᱯᱚᱛᱟᱣ ᱟᱠᱚ ᱥᱮ ᱮᱢᱟᱱ ᱛᱮᱢᱟᱱ ᱦᱮᱸᱥᱮ, ᱟᱹᱰᱤ ᱟᱹᱰᱤ ᱠᱤᱪᱷᱩ᱾ ᱛᱚ ᱵᱟᱡᱟᱨ ᱥᱮᱫ ᱨᱮᱫᱚ ᱦᱮᱸᱥᱮ ᱩᱱᱟᱹᱜ ᱫᱚ ᱵᱟᱝ ᱦᱮᱸᱥᱮ, ᱮᱱᱛᱮ ᱨᱮᱦᱚᱸ ᱡᱟᱦᱟᱸ ᱥᱟᱶ ᱠᱚᱲᱟ ᱛᱟᱦᱮᱱ ᱠᱷᱟᱱ ᱛᱤᱱᱟᱹᱜ ᱤᱭᱟᱹ ᱟᱨ ᱰᱮᱞᱤ ᱫᱟᱜ ᱨᱮ ᱪᱮᱫ ᱦᱚᱸ ᱵᱟᱝ ᱜᱟᱱᱚᱜᱼᱟ᱾ ᱛᱚ ᱚᱱᱮ ᱚᱱᱠᱟ ᱱᱤᱛᱚᱜ ᱟᱹᱭᱩᱵ ᱟᱹᱭᱩᱵᱚᱜ ᱠᱟᱱᱟ ᱟᱨ ᱱᱤᱛᱚᱜ ᱤᱧ ᱠᱟᱹᱢᱤᱭᱟᱹᱧ ᱥᱮ ᱤᱥᱤᱱ ᱵᱟᱥᱟᱝ ᱠᱚ ᱢᱮᱱᱟᱜ ᱜᱮᱭᱟ᱾ ᱛᱚ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱠᱚᱨᱮ ᱡᱟᱦᱟᱸᱭ ᱠᱚ ᱱᱟᱣᱟ ᱠᱷᱟᱱ ᱮᱱᱠᱷᱟᱱ ᱫᱚ ᱪᱮᱱᱮᱞ ᱠᱚ ᱥᱟᱵᱥᱠᱨᱟᱭᱤᱵ ᱠᱟᱜ ᱯᱮ᱾ ᱟᱨ ᱤᱧ ᱵᱟᱲᱟᱭ ᱜᱮᱭᱟ ᱯᱮ, ᱰᱮᱞᱤ ᱵᱞᱚᱜ ᱜᱮ ᱠᱚᱨᱟᱣ ᱤᱧ, ᱠᱤᱱᱛᱩ ᱪᱮᱫ ᱞᱟᱹᱭ ᱤᱧ ᱥᱮ, ᱥᱚᱨᱴ ᱠᱚ ᱟᱹᱰᱤ ᱠᱚᱢ ᱠᱚ ᱠᱚᱨᱟᱣᱟ, ᱡᱟᱦᱟᱸ ᱛᱤᱥ ᱥᱚᱢᱚᱭ ᱠᱚ ᱵᱟᱹᱧ ᱠᱚ ᱥᱚᱨᱴ ᱠᱚ ᱠᱚᱨᱟᱣᱟ, ᱵᱟᱠᱷᱟᱱ ᱫᱚ ᱤᱧ ᱰᱮᱞᱤ ᱵᱞᱚᱜ ᱠᱚ ᱠᱚᱨᱟᱣ ᱤᱧ᱾ ᱛᱚ ᱚᱱᱟ ᱢᱚᱫᱽᱫᱷᱮ ᱨᱮ ᱟᱨ ᱠᱷᱟᱥ ᱠᱟᱨ ᱪᱮᱫ ᱞᱟᱹᱭ ᱜᱟᱛᱮ ᱠᱚ, ᱟᱵᱚ ᱥᱟᱱᱛᱟᱞᱤ ᱵᱞᱚᱜ ᱱᱟᱭᱟ ᱱᱟᱭᱟ ᱜᱮ ᱯᱩᱨᱟᱹ ᱤᱭᱟᱹ ᱛᱟᱦᱮᱱᱟᱠᱚ ᱥᱮ, ᱢᱟᱨᱮ ᱞᱮᱱᱠᱷᱟᱱ ᱵᱞᱚᱜ ᱜᱮ ᱵᱟᱠᱚ ᱠᱚᱨᱟᱣᱟ᱾ ᱠᱟᱹᱵᱷᱤ ᱠᱟᱹᱵᱷᱤ ᱠᱚᱨᱟᱣ ᱫᱚᱨᱠᱟᱨ, ᱱᱟᱣᱟ ᱦᱩᱭᱩᱜ ᱢᱟᱨᱮ ᱦᱚᱸ ᱭᱟ ᱡᱚᱛᱚ ᱜᱮ᱾ ᱟᱨ ᱠᱷᱟᱥ ᱠᱟᱨ ᱤᱧ ᱢᱮᱱᱟ ᱵᱞᱚᱜ ᱠᱚᱨᱟᱣ ᱫᱚᱨᱠᱟᱨ, ᱵᱞᱚᱜ ᱛᱮ ᱟᱹᱰᱤ ᱠᱤᱪᱷᱩ ᱧᱟᱢᱚᱜᱼᱟ᱾ ᱢᱮᱱ ᱞᱮᱠᱷᱟᱱ ᱫᱚ ᱡᱟᱦᱟᱸᱭ ᱵᱞᱚᱜ ᱠᱚᱨᱮ ᱩᱱᱤ ᱚᱱᱟᱢ ᱵᱟᱰᱟᱭᱟ, ᱛᱚ ᱵᱞᱚᱜ ᱠᱚᱨᱟᱣ ᱫᱚᱨᱠᱟᱨ ᱜᱮ᱾ ᱛᱚ ᱥᱚᱢᱚᱭ ᱟᱨ ᱤᱧ ᱢᱮᱱᱟ ᱵᱞᱚᱜ ᱠᱚ ᱠᱚᱨᱟᱣ ᱯᱮ᱾ ᱟᱨ ᱵᱞᱚᱜ ᱛᱮ ᱩᱱᱟᱹᱜ ᱠᱤᱪᱷᱩ ᱪᱮᱫᱚᱜ ᱨᱮᱱᱟᱜ ᱧᱟᱢᱚᱜᱼᱟ, ᱡᱟᱦᱟᱱᱟᱜ ᱡᱤᱱᱤᱥ ᱱᱟᱣᱟ ᱱᱟᱣᱟ ᱡᱤᱱᱤᱥ ᱠᱚᱢ ᱪᱮᱫᱚᱜᱼᱟ, ᱡᱟᱦᱟᱸ ᱵᱟᱢ ᱵᱟᱲᱟᱭᱟ᱾ ᱟᱨ ᱠᱷᱟᱥ ᱠᱟᱨ ᱵᱞᱚᱜ ᱧᱮᱞ ᱦᱚᱸ ᱫᱚᱨᱠᱟᱨ, ᱞᱮᱠᱤᱱ ᱟᱵᱚ ᱥᱟᱱᱛᱟᱲᱤ ᱤᱱᱰᱟᱥᱴᱨᱤ ᱨᱮ ᱪᱮᱫ ᱞᱮ ᱦᱮᱸ ᱥᱮ, ᱟᱹᱰᱤ ᱠᱚᱢ ᱜᱮ ᱵᱞᱚᱜᱤᱝ ᱠᱚᱨᱟᱣ ᱟᱠᱚ᱾ ᱱᱤᱛᱚᱜ ᱢᱤᱫᱴᱤᱡ ᱢᱮᱱᱟᱭ, ᱯᱟᱞᱮ ᱡᱚᱛᱚ ᱦᱚᱲ ᱵᱚᱱ ᱯᱷᱮᱢᱟᱥ ᱜᱮᱭᱟ, ᱡᱚᱛᱚ ᱦᱚᱲ ᱵᱟᱰᱟᱭ ᱜᱮᱭᱟ ᱵᱚᱱ ᱢᱮᱱᱫᱟ, ᱩᱱᱤ ᱦᱟᱢᱮᱥᱟ ᱵᱞᱚᱜ ᱠᱚᱨᱟᱭ, ᱠᱷᱟᱥ ᱠᱟᱨ ᱰᱮᱞᱤ ᱞᱟᱭᱤᱯᱷ ᱵᱞᱚᱜ ᱠᱚᱨᱟᱭ᱾ ᱛᱚ ᱟᱹᱰᱤ ᱵᱮᱥ ᱵᱩᱡᱷᱟᱹᱜᱼᱟ, ᱟᱨ ᱤᱧ ᱧᱮᱞ ᱜᱤᱧ ᱧᱮᱞ ᱦᱚᱸ ᱩᱱᱤᱭᱟᱜ ᱵᱞᱚᱜ ᱠᱚ, ᱟᱨ ᱩᱱᱤ ᱛᱟᱭᱱᱚᱢ ᱥᱮᱫ ᱠᱚ ᱪᱤᱠᱟᱹᱜ ᱠᱟᱱᱟ, ᱠᱟᱠᱲᱟ ᱞᱮᱠᱟ ᱱᱚᱝᱠᱟ ᱱᱚᱝᱠᱟ ᱵᱟᱲᱟᱭᱟ᱾ ᱛᱚ ᱤᱧ ᱱᱚᱰᱮ ᱨᱚᱲᱤᱧ ᱥᱮ ᱯᱩᱨᱟᱹ ᱩᱱᱠᱤᱱ ᱪᱤᱲᱟᱹᱧᱟ ᱠᱤᱱ᱾ ᱛᱚ ᱴᱷᱤᱠ ᱜᱮᱭᱟ, ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱯᱚᱥᱚᱱᱫ ᱫᱚ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮᱭᱟ ᱠᱷᱟᱱ ᱪᱮᱱᱮᱞ ᱠᱚᱫᱚᱧ ᱥᱟᱵᱥᱠᱨᱟᱭᱤᱵ ᱠᱟᱜ ᱯᱮ ᱥᱮ᱾ ᱟᱨ ᱱᱤᱛᱚᱜ ᱴᱟᱭᱤᱢ ᱢᱮᱱᱟᱜ ᱜᱮᱭᱟ, ᱛᱚ ᱠᱤᱪᱷᱩ ᱠᱟᱹᱢᱤ ᱦᱩᱭᱩᱜᱼᱟ ᱱᱤᱛᱚᱜ ᱥᱮ, ᱰᱮᱠᱪᱤ ᱠᱚ ᱜᱟᱥᱟᱣ ᱦᱩᱭᱩᱜᱼᱟ, ᱚᱱᱟ ᱠᱚ ᱠᱟᱹᱢᱤ, ᱤᱥᱤᱱ ᱵᱟᱥᱟᱝ ᱨᱮᱱᱟᱜ ᱛᱮᱭᱟᱨᱤ ᱠᱚ ᱦᱩᱭᱩᱜᱼᱟ᱾ ᱛᱚ ᱚᱱᱟ ᱠᱚᱨᱮ ᱟᱨ ᱟᱹᱰᱤᱜᱟᱱ ᱠᱟᱹᱢᱤ ᱢᱮᱱᱟᱜ ᱜᱮᱭᱟ, ᱞᱩᱜᱽᱲᱤ ᱠᱚ ᱥᱟᱢᱴᱟᱣ, ᱚᱱᱟ ᱠᱚ ᱠᱟᱹᱢᱤ ᱦᱩᱭᱩᱜᱼᱟ᱾ ᱪᱚᱞᱚ ᱴᱷᱤᱠ ᱜᱮᱭᱟ᱾ ᱟᱨ ᱪᱮᱫ ᱢᱮᱱᱟ, ᱟᱨ ᱢᱟᱱᱮ ᱱᱟᱣᱟ ᱱᱟᱣᱟ ᱡᱟᱦᱟᱸᱭ ᱤᱭᱩᱴᱩᱵᱟᱨ ᱠᱚ ᱢᱮᱱᱟᱜ ᱠᱚᱣᱟ ᱟᱯᱮ, ᱩᱱᱠᱩ ᱠᱷᱟᱥ ᱠᱟᱨ ᱠᱚᱱᱴᱤᱱᱤᱭᱩ ᱵᱞᱚᱜ ᱠᱚᱨᱟᱣ ᱯᱮ, ᱤᱧ ᱢᱟ ᱦᱚᱸ ᱢᱮᱱ ᱞᱟᱹᱜᱤᱫ ᱠᱚᱱᱴᱤᱱᱤᱭᱩ ᱵᱞᱚᱜ ᱠᱚᱨᱟᱣ ᱯᱮ, ᱛᱚᱵᱮ ᱱᱟ ᱴᱷᱤᱠᱟᱹᱭ ᱯᱮ ᱥᱮ ᱵᱞᱚᱜᱤᱝ ᱠᱚᱨᱟᱣ ᱛᱤᱱᱟᱹᱜ ᱤᱱᱴᱟᱨᱮᱥᱴ ᱵᱩᱡᱷᱟᱹᱜᱼᱟ᱾ ᱛᱚ ᱡᱟᱦᱟᱸᱭ ᱰᱮᱞᱤ ᱵᱞᱚᱜ ᱠᱚᱨᱟᱣ ᱩᱱᱤ ᱵᱟᱰᱟᱭᱟ, ᱦᱮᱸ ᱥᱮ᱾ ᱟᱨ ᱡᱚᱛᱚ ᱡᱤᱱᱤᱥ ᱨᱮᱜᱮ ᱪᱮᱫ ᱤᱧ ᱢᱮᱱᱟ, ᱢᱮᱦᱱᱚᱛ ᱫᱚ ᱢᱮᱱᱟᱜ ᱜᱮᱭᱟ, ᱦᱮᱸ ᱥᱮ᱾ ᱭᱟ ᱛᱚ ᱵᱞᱚᱜᱤᱝ ᱨᱮ ᱭᱟ ᱛᱚ ᱡᱟᱦᱟᱱᱟᱜ ᱠᱟᱹᱢᱤ ᱠᱟᱡᱽ ᱨᱮᱦᱚᱸ ᱢᱮᱦᱱᱚᱛ ᱫᱚ ᱢᱮᱱᱟᱜ ᱜᱮᱭᱟ, ᱵᱤᱱᱟᱹ ᱢᱮᱦᱱᱚᱛ ᱫᱚ ᱪᱮᱫ ᱦᱚᱸ ᱵᱟᱝ ᱦᱩᱭᱩᱜᱼᱟ ᱥᱮ᱾ ᱛᱚ ᱢᱮᱦᱱᱚᱛ ᱢᱮᱱᱟᱜ ᱜᱮᱭᱟ ᱡᱚᱛᱚ ᱡᱤᱱᱤᱥ ᱨᱮᱜᱮ᱾ ᱛᱚ ᱠᱟᱹᱴᱤᱡ ᱢᱮᱦᱱᱚᱛ, ᱪᱮᱫ ᱢᱮᱦᱱᱚᱛ᱾ ᱟᱨ ᱛᱚ ᱟᱯᱮ ᱵᱟᱲᱟᱭ ᱧᱟᱢ ᱫᱟᱲᱮᱭᱟᱜ ᱠᱚ ᱡᱟᱦᱟᱸᱭ ᱰᱮᱞᱤ ᱞᱟᱭᱤᱯᱷ ᱵᱞᱚᱜ ᱠᱚᱨᱮ ᱩᱱᱤ ᱪᱮᱫ ᱞᱮᱠᱟᱭ ᱤᱭᱟᱹᱭᱟ᱾ ᱛᱚ ᱢᱮᱦᱱᱚᱛ ᱡᱚᱛᱚ ᱡᱤᱱᱤᱥ ᱨᱮᱜᱮ, ᱛᱚ ᱵᱟᱝ ᱢᱮᱱᱟ ᱠᱮᱢᱮᱨᱟ ᱥᱟᱵ ᱠᱟᱛᱮ ᱢᱤᱫᱴᱤᱡ ᱵᱞᱚᱜᱤᱝ ᱠᱚᱨᱟᱣ, ᱚᱱᱟ ᱠᱟᱛᱷᱟ ᱫᱚ ᱵᱟᱝ, ᱱᱚᱣᱟ ᱨᱮᱦᱚᱸ ᱢᱮᱦᱱᱚᱛ ᱢᱮᱱᱟᱜᱼᱟ, ᱟᱹᱰᱤ ᱢᱮᱱᱟᱜᱼᱟ᱾ ᱟᱨ ᱠᱷᱟᱥ ᱠᱟᱨ ᱪᱮᱫ ᱠᱟᱱᱟ, ᱰᱮᱞᱤ ᱞᱟᱭᱤᱯᱷ ᱨᱩᱴᱤᱱ ᱵᱞᱚᱜ ᱨᱮ, ᱚᱱᱟᱨᱮ ᱰᱮᱞᱤ ᱥᱮᱛᱟᱜ ᱠᱷᱚᱱ ᱟᱹᱭᱩᱵ ᱫᱷᱟᱹᱵᱤᱡ ᱡᱟᱦᱟᱸᱭ ᱵᱞᱚᱜ ᱠᱚᱨᱮ ᱩᱱᱤ ᱮᱱᱟᱝ ᱵᱟᱲᱟᱭᱟ᱾ ᱛᱚ ᱟᱯᱮ ᱵᱟᱲᱟᱭ ᱧᱟᱢ ᱠᱷᱟᱱ, ᱛᱚᱵᱮ ᱟᱜᱟᱨ ᱵᱞᱚᱜ ᱯᱮ ᱧᱮᱞ ᱠᱷᱟᱱ ᱛᱚᱵᱮ ᱮᱱᱟᱝ ᱯᱮ ᱵᱟᱲᱟᱭᱟ ᱠᱤ ᱪᱮᱫ ᱞᱮᱠᱟ ᱱᱚᱣᱟ ᱨᱮ, ᱦᱮᱸ ᱥᱮ᱾ ᱛᱚ ᱚᱱᱟ ᱵᱞᱚᱜ ᱦᱚᱸ ᱧᱮᱞ ᱯᱮ, ᱟᱨ ᱠᱷᱟᱥ ᱠᱟᱨ ᱥᱟᱱᱛᱟᱞᱤ ᱵᱞᱚᱜ ᱪᱮᱱᱮᱞ ᱠᱚ ᱧᱮᱞ ᱯᱮ᱾ ᱟᱨ ᱮᱱᱟᱝ ᱨᱮ ᱞᱟᱹᱭ ᱠᱮᱫ ᱞᱮᱠᱟ ᱪᱮᱫ ᱤᱧ ᱢᱮᱱᱟ, ᱛᱚ ᱵᱞᱚᱜ ᱜᱮ ᱵᱟᱠᱚ ᱧᱮᱞᱟ, ᱦᱮᱸ ᱥᱮ᱾ ᱮᱱᱮᱡ ᱥᱮᱨᱮᱧ ᱱᱚᱣᱟ ᱛᱚ ᱧᱮᱞ ᱫᱚ ᱡᱚᱛᱚᱱᱟᱜ ᱡᱤᱱᱤᱥ ᱜᱮ ᱧᱮᱞᱟ, ᱥᱟᱶᱛᱮ ᱵᱞᱚᱜᱤᱝ ᱦᱚᱸ ᱧᱮᱞ ᱯᱮ᱾ ᱟᱨ ᱵᱟᱠᱷᱟᱱ ᱚᱱᱠᱟ ᱪᱮᱫ ᱡᱚᱜ ᱨᱟᱪᱟ, ᱱᱚᱰᱮ ᱤᱭᱟᱹ ᱪᱮᱫ ᱦᱤᱡᱩᱜ ᱠᱟᱱᱟ ᱥᱮ, ᱡᱚᱜ ᱨᱟᱪᱟ, ᱤᱥᱤᱱ ᱵᱟᱥᱟᱝ, ᱡᱚᱢ ᱧᱩ, ᱱᱚᱣᱟ ᱜᱮ ᱫᱮᱠᱷᱟᱣ ᱠᱚᱣᱟ᱾ ᱱᱚᱣᱟ ᱪᱮᱫ ᱧᱮᱞᱟᱵᱚᱱ? ᱛᱚ ᱚᱱᱟ ᱦᱚᱸ ᱢᱤᱫᱴᱤᱡ ᱤᱭᱟᱹ ᱠᱟᱱ ᱜᱮᱭᱟ᱾ ᱤᱧ ᱢᱟᱲᱟᱝ ᱢᱮᱱ ᱜᱮ, ᱱᱚᱣᱟ ᱪᱮᱫ ᱧᱮᱞ ᱟᱵᱚ, ᱡᱚᱢ ᱧᱩ ᱠᱚ ᱰᱮᱞᱤ ᱜᱮ ᱫᱮᱠᱷᱟᱣ ᱠᱚᱣᱟ ᱥᱮ ᱡᱚᱢ ᱧᱩ ᱥᱮ, ᱛᱚ ᱟᱨ ᱪᱮᱫ ᱞᱤᱧ ᱢᱤᱫᱴᱤᱡ ᱢᱮᱱ ᱞᱮᱠᱷᱟᱱ ᱫᱚ ᱨᱤᱭᱮᱞ ᱞᱟᱭᱤᱯᱷ, ᱨᱤᱭᱮᱞ ᱞᱟᱭᱤᱯᱷ ᱡᱟᱦᱟᱸ ᱦᱩᱭᱩᱜᱼᱟ ᱥᱮ, ᱚᱱᱟ ᱫᱮᱠᱷᱟᱣ ᱨᱮᱱᱟᱜ ᱟᱹᱰᱤ ᱢᱟᱨᱟᱝ ᱤᱭᱟᱹ ᱠᱟᱱᱟ᱾ ᱞᱮᱠᱤᱱ ᱡᱚᱛᱚ ᱦᱚᱲ ᱚᱱᱟ ᱵᱟᱠᱚ ᱫᱮᱠᱷᱟᱣ ᱫᱟᱲᱮᱭᱟᱜᱼᱟ, ᱞᱟᱡᱟᱜᱼᱟᱭ᱾ ᱦᱮᱸ, ᱤᱧ ᱡᱚᱢ ᱤᱧ, ᱱᱚᱣᱟ ᱤᱥᱤᱱᱮᱜ ᱤᱧ, ᱱᱚᱣᱟ ᱦᱮᱸᱫᱮ ᱜᱮᱭᱟ ᱛᱤᱧ, ᱛᱚ ᱚᱲᱟᱜ ᱛᱤᱧ ᱚᱸᱡᱽᱨᱟ ᱜᱮᱭᱟ, ᱠᱟᱹᱲᱦᱟᱹᱭ ᱛᱤᱧ ᱦᱮᱸᱫᱮ ᱜᱮᱭᱟ, ᱱᱚᱣᱟ ᱫᱮᱠᱷᱟᱣ ᱤᱧ ᱵᱞᱚᱜ ᱨᱮ᱾ ᱛᱚ ᱚᱱᱟ, ᱛᱚ ᱱᱚᱣᱟ ᱜᱮ ᱛᱟᱠᱚ ᱢᱮᱱᱟ ᱜᱟᱛᱮ ᱠᱚ᱾ ᱪᱮᱫ ᱵᱟᱲᱟᱭ ᱠᱚ᱾ ᱛᱚ ᱱᱚᱜᱼᱚ ᱱᱚᱝᱠᱟ ᱡᱤᱱᱤᱥ ᱠᱟᱱᱟ᱾ ᱪᱚᱞᱚ, ᱢᱤᱫᱴᱮᱡ ᱠᱟᱛᱷᱟ ᱮᱦᱚᱵ ᱞᱮᱠᱷᱟᱱ ᱟᱹᱰᱤ ᱡᱤᱞᱤᱧ ᱠᱟᱛᱷᱟ ᱜᱮᱭᱟ᱾ ᱪᱚᱞᱚ, ᱴᱷᱤᱠ ᱜᱮᱭᱟ, ᱟᱨᱦᱚᱸ ᱱᱚᱝᱠᱟ ᱵᱞᱚᱜ ᱨᱮ ᱠᱟᱛᱷᱟ ᱦᱩᱭᱩᱜᱼᱟ᱾ ᱪᱚᱞᱚ, ᱤᱧ ᱱᱤᱛᱚᱜ ᱠᱟᱹᱢᱤ ᱞᱟᱹᱜᱤᱫ ᱤᱧ᱾ ᱴᱷᱤᱠ ᱜᱮᱭᱟ, ᱥᱟᱹᱜᱩᱱ ᱧᱤᱫᱟᱹ ᱜᱟᱛᱮ ᱠᱚ, ᱵᱟᱭ ᱵᱟᱭ, ᱡᱚᱦᱟᱨ᱾